ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱥᱟᱱ ᱵᱚᱸᱜᱟ 22 ᱟᱢᱤ ᱥᱟᱹᱨᱫᱤ ᱢᱟᱦᱟ ᱟᱨ ᱵᱟᱝ 7 ᱥᱮᱯᱴᱮᱢᱵᱚᱨ ᱟᱨ ᱜᱩᱨᱩᱵᱟᱨ᱾ ᱛᱮᱦᱮᱧ ᱫᱚ ᱥᱮᱴᱮᱨ ᱦᱩᱭ ᱠᱟᱱᱟ ᱰᱩᱝᱨᱤᱰᱤ ᱟᱹᱛᱩ᱾ ᱟᱨ ᱱᱚᱰᱮ ᱛᱮᱦᱮᱧ ᱫᱚ ᱱᱟᱜ ᱰᱟᱹᱸᱰᱤᱭᱟᱹ ᱠᱷᱮᱞ ᱫᱚᱦᱚ ᱠᱟᱱᱟ᱾ ᱟᱨ ᱧᱮᱞ ᱥᱟᱸᱜᱮᱭᱟ ᱵᱚ, ᱥᱟᱶᱛᱮ ᱵᱚ ᱮᱱᱡᱚᱭᱟ᱾ ᱟᱨ ᱴᱷᱤᱠ ᱜᱮᱭᱟ, ᱫᱮᱞᱟ ᱠᱟᱹᱴᱤᱡ ᱯᱩᱲᱤᱭᱟᱹ ᱠᱟᱹᱴᱤᱡ ᱵᱚ ᱫᱟᱬᱟ ᱵᱟᱲᱟ ᱧᱚᱜ ᱞᱮᱜᱮ᱾ ᱠᱟᱱᱟ ᱟᱹᱰᱤᱜᱟᱱ ᱵᱩᱨᱩ ᱞᱟᱴᱟ ᱢᱮᱱᱟᱜᱼᱟ, ᱢᱮᱱᱫᱚ ᱱᱚᱛᱮ ᱱᱟᱜ ᱵᱩᱨᱩ ᱠᱟᱱᱟ᱾ ᱯᱚᱱᱤᱯᱩᱨᱤ ᱠᱚ ᱪᱟᱥ ᱟᱠᱟᱜᱼᱟ᱾ ᱟᱨ ᱱᱚᱰᱮ ᱫᱚ ᱱᱟᱜ ᱯᱩᱲᱤᱭᱟᱹ ᱨᱮᱱᱟᱜ ᱮᱛᱚᱦᱚᱵ ᱢᱮᱱᱫᱚ ᱫᱩᱣᱟᱹᱨ᱾ ᱟᱨ ᱱᱚᱛᱮ ᱡᱟᱦᱟᱸ ᱵᱟᱣᱩᱱᱰᱟᱨᱤ ᱠᱟᱱᱟ, ᱱᱚᱣᱟ ᱫᱚ ᱱᱟᱜ ᱟᱭᱳ ᱠᱚ ᱵᱟᱠᱷᱨᱟ ᱚᱱᱛᱮ ᱫᱚ ᱱᱟᱜ ᱫᱚᱦᱚ ᱟᱠᱟᱱᱟ᱾ ᱟᱨ ᱱᱟᱰᱮ ᱫᱚ ᱱᱟᱜ ᱪᱷᱟᱢᱰᱟ ᱟᱵᱚᱣᱟᱜ ᱟᱭᱳ ᱥᱤᱸᱫᱩᱨ ᱜᱟᱹᱣᱨᱟᱹ ᱭᱩᱛ ᱨᱚᱢᱚᱡᱽ ᱟᱠᱷᱲᱟ ᱰᱩᱝᱨᱤᱰᱤ᱾ ᱴᱷᱤᱠ ᱜᱮᱭᱟ, ᱫᱮᱞᱟ ᱪᱷᱟᱢᱰᱟ ᱞᱟᱛᱟᱨ ᱥᱮᱱ ᱜᱮᱵᱚ ᱪᱟᱞᱟᱣ ᱞᱮᱱ ᱜᱮ᱾ ᱯᱩᱭᱞᱩ ᱠᱟᱭᱛᱮ ᱢᱟᱨᱟᱝ ᱵᱩᱨᱩ ᱡᱚᱦᱟᱨ ᱥᱟᱶᱛᱮ ᱰᱩᱝᱨᱤᱰᱤ ᱟᱹᱛᱩ ᱨᱤᱱ ᱥᱟᱱᱟᱢ ᱡᱟᱦᱟᱸ ᱜᱮ ᱵᱚᱸᱜᱟ ᱵᱩᱨᱩ ᱠᱚ ᱢᱮᱱᱟᱜ ᱠᱚ, ᱩᱱᱠᱩ ᱴᱷᱮᱱ ᱯᱩᱭᱞᱩ ᱠᱟᱭᱛᱮ ᱜᱚᱰ ᱡᱚᱦᱟᱨ ᱥᱟᱶᱛᱮ ᱢᱚᱬᱮ ᱢᱟᱯᱟᱧᱡᱤ ᱢᱮᱱᱟᱜ ᱟᱠᱟᱫ ᱠᱚ ᱱᱚᱣᱟ ᱟᱹᱛᱩ ᱨᱤᱱ, ᱩᱱᱠᱩ ᱦᱚᱸ ᱯᱩᱭᱞᱩ ᱠᱟᱭᱛᱮ ᱞᱟᱥᱟᱬᱦᱮᱫ ᱡᱚᱦᱟᱨ᱾ ᱟᱨ ᱤᱧ ᱜᱮ ᱵᱟᱹᱲᱩ ᱦᱮᱢᱵᱨᱚᱢ᱾ ᱛᱮᱦᱮᱧ ᱱᱚᱰᱮ ᱰᱟᱹᱸᱰᱤᱭᱟᱹ ᱠᱷᱮᱞ ᱦᱮᱯᱨᱟᱣ ᱫᱚᱦᱚ ᱟᱠᱟᱱᱟ, ᱡᱟᱦᱟᱸ ᱜᱮ ᱟᱭᱳ ᱥᱤᱸᱫᱩᱨ ᱜᱟᱹᱣᱨᱟᱹ ᱭᱩᱛᱷ ᱠᱞᱟᱵᱽ ᱨᱚᱢᱚᱡᱽ ᱠᱟᱹᱢᱤᱭᱟᱹ ᱠᱚᱲᱟ ᱢᱮᱱᱟᱜ ᱟᱠᱟᱫ ᱯᱮᱭᱟ, ᱟᱹᱰᱤ ᱩᱥᱟᱹᱨᱟ ᱥᱮᱴᱮᱨᱚᱜ ᱛᱟᱵᱚᱱ ᱯᱮ᱾ ᱵᱟᱝᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱡᱳᱨᱥᱳᱨ ᱠᱷᱮᱞ ᱪᱟᱹᱞᱩ ᱟᱠᱟᱱᱟ, ᱟᱹᱰᱤ ᱜᱩᱲ ᱜᱩᱲ᱾ ᱯᱟᱠᱚᱲ ᱟᱹᱜᱩ ᱠᱟᱛᱮ ᱵᱟᱹᱭ ᱵᱟᱹᱭ ᱛᱮᱠᱚ ᱦᱤᱡᱩᱜ ᱠᱟᱱᱟ ᱯᱩᱲᱤ᱾ ᱜᱷᱮᱨᱟᱣ ᱠᱚ ᱪᱟᱵᱟ ᱟᱠᱟᱱᱟ ᱠᱚ ᱡᱚᱛᱚ ᱠᱚᱲᱟ, ᱫᱮᱠᱷᱟ ᱡᱟᱣ ᱨᱮᱞ ᱠᱷᱮᱞ ᱨᱮᱭᱟᱜ ᱴᱟᱭᱤᱢ᱾ ᱨᱟᱠᱟᱵ ᱦᱤᱡᱩᱜ ᱯᱟᱨᱚᱢ ᱟᱹᱜᱩ ᱠᱮᱜᱼᱟ ᱠᱚ᱾ ᱟᱨᱟᱢ ᱥᱮ, ᱟᱨᱟᱢ ᱥᱮ᱾ ᱟᱞᱚ ᱯᱮ ᱞᱚᱜᱚᱱᱚᱜᱼᱟ᱾ ᱟᱞᱚ ᱯᱮ ᱞᱚᱜᱚᱱᱚᱜᱼᱟ᱾ ᱟᱨ ᱢᱤᱫ ᱴᱷᱮᱱ ᱠᱚ ᱯᱟᱨᱚᱢ ᱞᱚᱜᱚᱱᱚᱜᱼᱟ᱾ ᱜᱟᱹᱦᱤ ᱨᱮ ᱡᱟᱦᱟᱸᱭ ᱠᱚᱲᱟᱭ ᱠᱷᱮᱞ ᱠᱟᱱ ᱛᱟᱦᱮᱸᱫ, ᱩᱱᱤ ᱫᱚᱭ ᱯᱚᱪᱟ ᱞᱮᱱ ᱛᱟᱦᱮᱸᱫ᱾ ᱟᱨ ᱚᱱᱠᱟ ᱡᱚᱜᱽ ᱢᱟᱹᱡᱷᱤ ᱵᱟᱵᱟ ᱴᱷᱮᱱ ᱠᱷᱚᱱᱟᱜ ᱭᱟ, ᱚᱪᱚᱜ ᱢᱮ᱾ ᱥᱤᱨᱯᱟᱹ ᱦᱟᱢᱮᱴ ᱵᱤᱱ᱾ ᱟᱹᱰᱤ ᱟᱹᱰᱤ ᱥᱟᱨᱦᱟᱣ ᱜᱮ ᱡᱚᱜᱽ ᱢᱟᱹᱡᱷᱤ ᱵᱟᱵᱟ᱾ ᱟᱨ ᱦᱟᱺᱰᱤ ᱠᱷᱩᱴᱟ ᱠᱮᱯᱴᱮᱱ, ᱟᱹᱵᱤᱱ ᱱᱟᱥᱮᱱᱟᱜ ᱞᱤᱧ ᱠᱩᱞᱤ ᱧᱚᱜ ᱵᱤᱱᱟ, ᱱᱚᱣᱟ ᱟᱭᱳ ᱥᱤᱸᱫᱩᱨ ᱜᱟᱹᱣᱨᱟᱹ ᱭᱩᱛᱷ ᱠᱞᱟᱵᱽ ᱨᱚᱢᱚᱡᱽ ᱟᱠᱷᱲᱟ ᱟᱨ ᱪᱮᱫ ᱞᱮᱠᱟᱛᱮ ᱵᱮᱥ ᱦᱩᱭᱩᱜᱼᱟ, ᱟᱨ ᱪᱮᱫ ᱞᱮᱠᱟᱛᱮ ᱱᱚᱝᱠᱟ ᱜᱮ ᱟᱭᱢᱟ ᱴᱤᱢ ᱠᱚ ᱦᱤᱡᱩᱜᱼᱟ, ᱚᱱᱟ ᱤᱫᱤ ᱠᱟᱛᱮ ᱱᱟᱥᱮ ᱟᱹᱵᱤᱱ ᱦᱚᱸ ᱠᱟᱛᱷᱟ ᱠᱟᱹᱴᱤᱡ ᱫᱚᱦᱚ ᱧᱚᱜ ᱵᱤᱱ᱾ ᱟᱠᱚ ᱵᱤᱱ ᱟᱵᱚᱣᱟᱜ ᱟᱹᱨᱤᱪᱟᱹᱞᱤ ᱡᱟᱦᱟᱸ ᱞᱮᱠᱟ ᱢᱮᱱᱟᱜ ᱟᱠᱟᱫ, ᱚᱱᱟ ᱚᱱᱩᱥᱟᱨ ᱜᱮ ᱱᱟᱜ ᱜᱚᱰ ᱡᱚᱦᱟᱨ ᱛᱟᱵᱚᱱ ᱵᱤᱱ᱾ ᱟᱨ ᱤᱱᱟᱹ ᱯᱚᱨᱮ ᱠᱩᱴᱞᱤᱝ ᱵᱚᱱᱫᱚ ᱥᱮ ᱠᱮᱯᱴᱮᱱ ᱜᱚᱢᱠᱮ ᱟᱨᱫᱟᱥ ᱠᱤᱱᱟ᱾ ᱟᱨ ᱠᱩᱴᱞᱤᱝ ᱵᱚᱱᱫᱚ ᱥᱮ ᱠᱮᱯᱴᱮᱱ ᱜᱚᱢᱠᱮ, ᱢᱟ ᱟᱹᱵᱤᱱ ᱟᱹᱵᱤᱱᱟᱜ ᱥᱤᱨᱯᱟᱹ ᱢᱟᱹᱡᱷᱤ ᱵᱟᱵᱟ ᱴᱷᱮᱱ ᱠᱷᱚᱱᱟᱜ ᱦᱟᱛᱟᱣ ᱵᱤᱱ᱾ ᱟᱹᱰᱤ ᱟᱹᱰᱤ ᱥᱟᱨᱦᱟᱣ᱾ ᱟᱵᱚᱣᱟᱜ ᱟᱹᱨᱤᱪᱟᱹᱞᱤ ᱡᱟᱦᱟᱸ ᱞᱮᱠᱟ ᱢᱮᱱᱟᱜᱼᱟ, ᱚᱱᱟ ᱫᱚ ᱟᱵᱚ ᱜᱮᱵᱚ ᱵᱟᱧᱪᱟᱣᱟ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱡᱚᱦᱟᱨ ᱜᱮ, ᱟᱭᱳ ᱠᱚ, ᱵᱟᱵᱟ ᱠᱚ᱾ ᱡᱟᱦᱟᱸ ᱜᱮ ᱯᱮᱴᱤ ᱠᱚᱯᱮ ᱦᱮᱡ ᱞᱮᱱ ᱛᱟᱵᱚᱱᱟ, ᱦᱟᱨᱟᱣᱮᱱᱟ ᱯᱮ, ᱮᱢᱟᱱᱮᱱᱟ ᱯᱮ, ᱟᱹᱲᱤᱥ ᱟᱹᱯᱲᱤᱥ ᱚᱱᱠᱟ ᱟᱞᱚᱯᱮ ᱫᱚᱦᱚᱭ ᱛᱟᱵᱚᱱᱟ᱾ ᱱᱚᱣᱟ ᱟᱹᱛᱩ ᱨᱤᱱ ᱢᱟᱹᱡᱷᱤ ᱵᱟᱵᱟ ᱱᱚᱣᱟ ᱤᱫᱤ ᱠᱟᱛᱮ ᱠᱟᱹᱴᱤᱡ ᱤᱧ ᱟᱨᱫᱟᱥ ᱠᱤᱱᱟ, ᱟᱨ ᱠᱤᱪᱷᱤ ᱠᱟᱛᱷᱟ ᱠᱤᱱ ᱫᱚᱦᱚ ᱧᱚᱜᱟ᱾ ᱠᱷᱮᱨᱣᱟᱞ ᱠᱚᱲᱟ ᱠᱚ ᱛᱟᱵᱚ ᱯᱮ ᱦᱮᱡ ᱡᱟᱣᱨᱟ ᱞᱮᱱᱟ, ᱟᱨᱦᱚᱸ ᱱᱚᱝᱠᱟ ᱜᱮ ᱠᱟᱞᱚᱢ ᱱᱚᱝᱠᱟ ᱥᱚᱢᱚᱭ ᱨᱮ ᱱᱚᱝᱠᱟ ᱜᱮ ᱠᱷᱮᱞ ᱦᱩᱭᱩᱜ ᱛᱟᱵᱚᱣᱟ, ᱟᱨ ᱡᱚᱛᱚ ᱠᱚᱲᱟ ᱜᱮ ᱡᱚᱛᱚ ᱜᱮ ᱫᱟᱲᱮ ᱞᱮᱠᱟ ᱜᱮ ᱪᱮᱥᱴᱟᱭ ᱛᱟᱵᱚᱱ ᱯᱮ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ᱾ ᱟᱨ ᱱᱤᱛᱚᱜ ᱫᱚ ᱱᱟᱜ ᱥᱤᱨᱯᱟᱹ ᱪᱟᱯᱟᱞ ᱟᱠᱷᱲᱟ ᱫᱚ ᱱᱚᱰᱮ ᱜᱮᱵᱚ ᱢᱩᱪᱟᱹᱫ ᱠᱮᱜᱼᱟ᱾ ᱪᱷᱟᱢᱰᱟ ᱞᱟᱛᱟᱨ ᱛᱮᱵᱚᱱ ᱦᱤᱡᱩᱜ᱾ ᱟᱹᱰᱤ ᱜᱩᱰ ᱜᱩᱰ ᱠᱷᱮᱞ ᱦᱩᱭᱱᱟ, ᱟᱹᱰᱤ ᱱᱟᱭ ᱱᱟᱯᱟᱭ ᱛᱮᱜᱮ ᱢᱩᱪᱟᱹᱫ ᱮᱱᱟ᱾ ᱟᱨ ᱯᱩᱭᱞᱩ ᱥᱤᱨᱯᱟᱹ ᱫᱚᱠᱤᱱ ᱦᱟᱛᱟᱣ ᱠᱟᱜᱼᱟ ᱠᱩᱠᱞᱤᱧ ᱵᱚᱱᱫᱷᱚ ᱥᱮ, ᱟᱨ ᱫᱚᱥᱟᱨ ᱥᱤᱨᱯᱟᱹ ᱫᱚᱠᱤᱱ ᱦᱟᱛᱟᱣ ᱠᱟᱜᱼᱟ ᱦᱟᱺᱰᱤ ᱠᱷᱩᱴᱟ ᱴᱤᱢ᱾ ᱛᱚ ᱟᱹᱰᱤ ᱵᱮᱥ ᱛᱮᱜᱮ ᱱᱚᱰᱮ ᱠᱷᱮᱞ ᱦᱩᱭᱱᱟ ᱟᱨ ᱥᱤᱨᱯᱟᱹ ᱪᱟᱯᱟᱞ ᱟᱠᱷᱲᱟ ᱦᱚᱸ ᱢᱩᱪᱟᱹᱫ ᱮᱱᱟ᱾ ᱟᱨ ᱴᱷᱤᱠ ᱜᱮᱭᱟ, ᱚᱱᱠᱟ ᱜᱮ ᱦᱤᱡᱩᱜ ᱠᱟᱱ ᱥᱮᱨᱢᱟ ᱦᱚᱸ ᱟᱹᱰᱤ ᱜᱩᱰ ᱜᱩᱰ ᱨᱚᱢᱚᱡᱽ ᱨᱟᱹᱥᱠᱟᱹ ᱟᱛᱮᱫ ᱠᱷᱮᱞ ᱦᱩᱭᱩᱜᱼᱟ᱾ ᱟᱨ ᱴᱷᱤᱠ ᱜᱮᱭᱟ, ᱛᱚᱵᱮ ᱟᱨ ᱥᱟᱱᱟᱢ ᱠᱷᱮᱨᱣᱟᱲ ᱟᱹᱫᱤᱵᱟᱹᱥᱤ ᱠᱚ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾